ᱱᱟᱣᱟ ᱫᱚ ᱡᱚᱢ ᱠᱟᱱᱟ, ᱚᱱᱟ ᱠᱚᱫᱚ ᱡᱚᱢ᱾ ᱦᱮᱸ, ᱛᱟᱨᱯᱚᱨ ᱟᱹᱰᱤ ᱵᱟᱢ ᱵᱟᱰᱟᱭᱟ᱾ ᱮᱵᱟᱨᱮ ᱚᱠᱚᱭ ᱠᱟᱱᱟ ᱯᱮ ᱤᱭᱟᱹ? ᱚᱱᱟ ᱨᱮᱜᱮ ᱡᱚᱨᱚᱭ ᱵᱮᱱ, ᱦᱳᱭ᱾ ᱫᱟᱜ ᱫᱩᱞ ᱦᱚᱵᱮ᱾ ᱱᱤᱭᱟᱹ ᱢᱟ᱾ ᱢᱤᱫ ᱫᱚᱵᱮᱱ ᱫᱩᱞ᱾ ᱱᱚᱝᱠᱟ ᱛᱮ ᱟᱹᱪᱩᱨ ᱫᱮ, ᱱᱚᱝᱠᱟ ᱛᱮ ᱵᱟᱝ, ᱱᱚᱝᱠᱟ ᱛᱮ, ᱱᱚᱝᱠᱟ ᱛᱮ᱾ ᱦᱮᱸ, ᱞᱟᱛᱟᱨ ᱥᱮᱫ ᱟᱹᱪᱩᱨᱟ᱾ ᱢᱤᱫ ᱫᱚᱢ ᱟᱹᱪᱩᱨ ᱞᱮᱱ ᱜᱮ ᱛᱮ᱾ ᱟᱡ ᱛᱚᱵᱮ ᱵᱟᱭ ᱟᱹᱪᱩᱨᱚᱜ ᱠᱷᱟᱱ᱾ ᱟᱡ ᱮᱢ ᱠᱩᱴᱟᱹᱢᱮᱭᱟ᱾ ᱦᱮᱱᱟ, ᱟᱞᱚᱢ ᱛᱟᱦᱮᱱᱟ᱾ ᱩᱱᱤ ᱫᱚ ᱠᱩᱴᱟᱹᱢ᱾ ᱵᱟᱭ ᱯᱟᱨᱮᱡ ᱵᱟᱵᱟ, ᱦᱟᱺᱰᱤ ᱫᱚ ᱯᱟᱨᱮᱡᱼᱟ ᱵᱟᱝ? ᱦᱮᱸ᱾ ᱢᱚᱡᱽ ᱛᱮ ᱞᱟᱡ ᱛᱟᱢ᱾ ᱥᱟᱵ ᱟᱭ ᱵᱮ᱾ ᱦᱮᱸ, ᱚᱱᱟ ᱡᱚᱲᱟᱣ ᱡᱚᱲᱟᱣ ᱛᱮᱜᱮ ᱤᱭᱟᱹ᱾ ᱱᱚᱣᱟ ᱫᱚ ᱠᱩᱞᱤ ᱠᱩᱞᱤ ᱫᱚ ᱵᱟᱝ ᱠᱟᱱᱟ, ᱞᱟᱦᱟ ᱨᱮᱜᱮᱢ ᱦᱟᱛᱟᱣ ᱠᱟᱱᱟ᱾ ᱞᱟᱦᱟ ᱥᱮᱱ ᱥᱟᱵ ᱠᱟᱛᱮ ᱵᱚᱦᱚᱜ ᱦᱟᱛᱟᱣ ᱛᱟᱢ, ᱛᱟᱭᱚᱢ ᱥᱮᱱ ᱥᱟᱵ ᱠᱟᱛᱮ ᱛᱟᱭᱚᱢ ᱯᱷᱩᱲᱤ ᱦᱟᱛᱟᱣ᱾ ᱱᱤᱭᱟᱹ ᱡᱷᱟᱴᱠᱟ ᱨᱮᱠᱚ ᱦᱟᱛᱟᱣ ᱠᱟᱫᱟ, ᱚᱱᱠᱟ ᱡᱷᱟᱴᱠᱟ ᱨᱮ᱾ ᱟᱵᱟᱨ ᱡᱟᱸᱜᱟ ᱨᱮᱫᱚ ᱵᱟᱠᱚ ᱦᱟᱛᱟᱣ ᱞᱮᱫᱟ, ᱚᱱᱮ ᱚᱱᱠᱟ ᱠᱚ ᱤᱭᱟᱹᱜ ᱠᱟᱱᱟ, ᱢᱟ ᱚᱠᱟᱴᱟᱜ ᱵᱚᱱ ᱦᱟᱛᱟᱣ ᱵᱮᱜᱚᱨ ᱫᱚ ᱯᱷᱟᱭᱱᱮᱞ᱾ ᱪᱟᱞᱟᱣ ᱠᱟᱱᱟ᱾ ᱢᱟᱜ ᱫᱚ ᱵᱟᱝ, ᱟᱨ ᱢᱟᱜ ᱫᱚ ᱪᱟᱵᱟᱭᱮᱱᱟ᱾ ᱦᱮᱸ, ᱚᱱᱟ ᱠᱚ ᱯᱩᱛᱷᱤ ᱨᱮ ᱵᱟᱠᱷᱟᱱ᱾ ᱦᱟᱯᱮ, ᱦᱟᱯᱮ᱾ ᱟᱹᱪᱩᱨ, ᱦᱟᱱᱠᱟᱛᱮ, ᱦᱟᱱᱠᱟᱛᱮ᱾ ᱦᱮᱸ, ᱦᱮᱸ᱾ ᱦᱮᱸ ᱫᱟᱫᱟ᱾ ᱦᱮᱸ ᱫᱟᱫᱟ, ᱢᱟᱨᱟᱝ ᱫᱟ᱾ ᱤᱭᱟᱹ, ᱚᱱᱟ, ᱦᱮᱸ, ᱦᱩᱭ ᱠᱟᱱᱟ᱾ ᱵᱷᱟᱜᱮ ᱦᱩᱭ ᱠᱟᱱᱟ᱾ ᱱᱤᱭᱟᱹ ᱛᱟᱞᱟ ᱨᱮᱜᱮ, ᱱᱤᱭᱟᱹ ᱥᱟᱶ ᱥᱟᱶᱛᱮ᱾ ᱟᱨ ᱢᱤᱫ ᱪᱟᱸᱫᱳ ᱞᱟᱜᱟᱣ ᱦᱟᱸᱜ᱾ ᱱᱤᱭᱟᱹ ᱯᱩᱨᱟᱹ, ᱱᱤᱭᱟᱹ ᱯᱩᱨᱟᱹ᱾ ᱚᱠᱚᱭ ᱦᱚᱸ ᱠᱚᱢ ᱫᱚ ᱵᱟᱝ᱾